ᱦᱮᱞᱳ, ᱥᱟᱱᱟᱢ ᱠᱚᱜᱮ ᱡᱚᱦᱟᱨ ᱟᱨ ᱢᱤᱫ ᱫᱷᱟᱣ ᱟᱹᱞᱤᱧᱟᱜ ᱤᱭᱩᱴᱩᱵᱽ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱟᱹᱞᱤᱧ ᱪᱟᱞᱟᱜ ᱠᱟᱱᱟᱞᱤᱧ, ᱛᱮᱦᱮᱧ ᱫᱚ ᱱᱟᱦᱟᱜ ᱥᱟᱱᱰᱮ ᱠᱟᱱᱟ ᱟᱨ ᱰᱮᱴ ᱫᱚ ᱱᱟᱦᱟᱜ ᱦᱩᱭᱩᱜ ᱠᱟᱱᱟ 23/6᱾ ᱟᱨ ᱱᱤᱛᱚᱝ ᱚᱰᱚᱠ ᱦᱩᱭ ᱟᱠᱟᱱᱟ ᱱᱟᱦᱟᱜ ᱤᱵᱷᱤᱱᱤᱝ ᱴᱟᱭᱤᱢ ᱨᱮ᱾ ᱟᱨ ᱛᱮᱦᱮᱧ ᱫᱚ ᱱᱟᱦᱟᱜ ᱥᱟᱱᱰᱮ ᱠᱟᱱᱟ, ᱥᱳ ᱛᱮᱦᱮᱧ ᱦᱚᱸ, ᱢᱟᱱᱮ ᱥᱟᱱᱰᱮ ᱨᱮᱦᱚᱸ ᱛᱮᱦᱮᱧ ᱦᱟᱥᱵᱮᱱᱰ ᱛᱟᱠᱚᱣᱟᱜ ᱚᱯᱷᱤᱥ ᱛᱟᱦᱮᱸ ᱠᱟᱱ ᱜᱮᱭᱟ᱾ ᱮᱠᱪᱩᱭᱮᱞᱤ ᱦᱚᱞᱟ ᱥᱟᱴᱟᱨᱰᱮ ᱦᱚᱸ ᱛᱟᱦᱮᱸ ᱫᱚ ᱛᱟᱦᱮᱸ ᱠᱟᱱᱟ, ᱯᱷᱳᱨᱛᱷ ᱥᱟᱴᱟᱨᱰᱮ, ᱩᱱ ᱡᱚᱠᱷᱚᱱ ᱦᱚᱸ ᱠᱚ, ᱦᱚᱞᱟ ᱦᱚᱸᱠᱚ ᱠᱚᱨᱟᱣ ᱦᱚᱪᱚ ᱠᱮᱫ ᱠᱚᱣᱟ ᱚᱯᱷᱤᱥ, ᱟᱨ ᱛᱮᱦᱮᱧ ᱥᱟᱱᱰᱮ ᱦᱚᱸ, ᱛᱮᱦᱮᱧ ᱦᱚᱸ ᱠᱚᱨᱟᱣ ᱠᱮᱫᱼᱟ ᱠᱚ ᱚᱯᱷᱤᱥ᱾ ᱛᱚ ᱥᱟᱴᱟᱨᱰᱮ ᱥᱟᱱᱰᱮ ᱪᱷᱩᱴᱤ ᱦᱚᱸ ᱵᱟᱝ ᱛᱟᱦᱮᱸ ᱠᱟᱱᱟ᱾ ᱛᱮᱦᱮᱧ ᱦᱮᱡ ᱮᱱᱟ ᱠᱤᱱ ᱱᱤᱛᱚᱜ ᱫᱷᱟᱨᱟ ᱜᱮ, ᱱᱤᱛᱚᱜ ᱛᱤᱱᱟᱹᱜ ᱵᱟᱡᱟᱜ ᱠᱟᱱᱟ? 5:30ᱴᱟ ᱞᱮᱠᱟ ᱠᱤᱱ ᱦᱮᱡ ᱮᱱᱟ, ᱟᱨ ᱱᱤᱛᱚᱝ 6ᱴᱟ ᱨᱮ ᱚᱰᱚᱠ ᱦᱩᱭ ᱟᱠᱟᱱᱟ ᱱᱟᱦᱟᱜ ᱵᱟᱡᱟᱨ ᱥᱮᱫ ᱱᱟᱦᱟᱜ, ᱢᱟᱨᱠᱮᱴ ᱥᱮᱫ᱾ ᱟᱨ ᱛᱮᱦᱮᱧ ᱪᱮᱫ ᱠᱚ ᱱᱟᱦᱟᱜ ᱤᱫᱤ ᱦᱩᱭᱩᱜ ᱠᱟᱱᱟ, ᱛᱚ ᱪᱚᱞᱚ ᱢᱟᱲᱟᱝ ᱥᱮᱫ ᱱᱟᱦᱟᱜ ᱵᱞᱚᱜ ᱵᱷᱤᱰᱤᱭᱳ ᱨᱮ ᱛᱟᱵᱚᱱ ᱠᱚᱱᱴᱤᱱᱤᱭᱩ ᱛᱟᱦᱮᱱ ᱯᱮ᱾ ᱟᱨ ᱮᱠᱪᱩᱭᱮᱞᱤ ᱛᱮᱦᱮᱧ ᱟᱹᱞᱤᱧ ᱪᱟᱞᱟᱣ ᱦᱩᱭᱩᱜ ᱠᱟᱱᱟ ᱱᱟᱦᱟᱜ ᱴᱤᱵᱷᱤ ᱤᱭᱟᱹ ᱱᱟᱦᱟᱜ ᱫᱚᱠᱟᱱ ᱞᱤᱧ ᱪᱟᱞᱟᱜ ᱠᱟᱱᱟ, ᱴᱤᱵᱷᱤ ᱫᱚᱠᱟᱱ᱾ ᱮᱠᱪᱩᱭᱮᱞᱤ ᱟᱞᱮ ᱚᱲᱟᱜ ᱨᱮ ᱟᱹᱰᱤ ᱫᱤᱱ ᱦᱩᱭᱮᱱᱟ, ᱟᱞᱮ ᱵᱟᱞᱮ ᱪᱟᱹᱞᱩ ᱵᱟᱲᱟ ᱛᱟᱦᱮᱸᱫ ᱴᱤᱵᱷᱤ᱾ ᱛᱚ ᱟᱡ ᱛᱮᱜᱮ ᱚᱱᱟ ᱫᱚ ᱵᱟᱞᱮ ᱪᱟᱹᱞᱩ ᱞᱮᱫᱼᱟ, ᱚᱲᱟᱜ ᱞᱮ ᱪᱟᱞᱟᱣ ᱞᱮᱱᱟ ᱛᱟᱦᱮᱸ ᱫᱚ ᱢᱟᱥᱮ ᱯᱟᱹᱭ, ᱟᱨ ᱱᱩᱠᱤᱱ ᱢᱟ ᱚᱯᱷᱤᱥ ᱠᱤᱱ ᱪᱟᱞᱟᱜ ᱠᱟᱱᱟ ᱛᱟᱦᱮᱸ ᱫᱚ, ᱩᱱᱟᱹᱜ ᱴᱤᱵᱷᱤ ᱵᱟᱝ ᱧᱮᱞ ᱦᱩᱭᱩᱜ ᱠᱟᱱᱟ ᱛᱟᱦᱮᱸ ᱫᱚ᱾ ᱛᱟᱭᱚᱢ ᱫᱚ ᱚᱱᱟ ᱴᱤᱵᱷᱤ ᱫᱚ ᱚᱱᱠᱟ ᱜᱮ ᱢᱟᱱᱮ ᱵᱟᱠᱚ ᱧᱮᱞᱚᱜ ᱠᱟᱱᱟ ᱦᱚᱲ᱾ ᱢᱟᱲᱟᱝ ᱛᱟᱦᱮᱸ ᱫᱚ ᱚᱱᱠᱟ ᱜᱮ ᱢᱤᱫ ᱫᱷᱟᱣ ᱢᱟᱱᱮ ᱠᱷᱟᱨᱟᱯ ᱞᱮᱱᱟ ᱛᱟᱦᱮᱸ ᱫᱚ, ᱟᱨ ᱱᱤᱭᱟᱹ ᱡᱚᱠᱷᱟ ᱫᱚ ᱯᱩᱨᱟᱹ ᱠᱷᱟᱨᱟᱯ ᱩᱛᱟᱹᱨ ᱮᱱᱟ᱾ ᱟᱨ ᱠᱷᱟᱨᱟᱯ ᱩᱛᱟᱹᱨ ᱦᱚᱸ ᱵᱟᱝᱟ, ᱢᱟᱱᱮ ᱵᱟᱠᱚ ᱧᱮᱞᱚᱜ ᱠᱟᱱᱟ ᱚᱱᱠᱟ ᱜᱮ ᱢᱟᱲᱟᱝ ᱡᱚᱠᱷᱟ ᱞᱮᱠᱟ ᱜᱮ᱾ ᱟᱨ ᱢᱟᱱᱮ ᱡᱟᱦᱟᱸ ᱨᱮᱠᱚ ᱡᱩᱛ ᱨᱮᱦᱚᱸ ᱚᱸᱰᱮ ᱦᱚᱸᱞᱤᱧ ᱪᱟᱞᱟᱣ ᱞᱮᱱᱟ ᱛᱟᱦᱮᱸ ᱫᱚ, ᱚᱸᱰᱮ ᱦᱚᱸ ᱢᱟᱱᱮ ᱵᱟᱠᱚ ᱠᱷᱩᱞᱟᱹᱣ ᱟᱠᱟᱫᱼᱟ, ᱵᱚᱱᱫ ᱠᱮᱜᱼᱟ ᱪᱮ ᱠᱚ ᱚᱱᱟ ᱫᱚᱠᱟᱱ ᱪᱮ ᱠᱚ ᱠᱷᱩᱞᱟᱹᱣ ᱟᱠᱟᱫᱼᱟ, ᱚᱱᱟ ᱱᱟᱦᱟᱜ ᱵᱟᱹᱞᱤᱧ ᱵᱟᱲᱟᱭᱟ᱾ ᱛᱚ ᱛᱮᱦᱮᱧ ᱚᱸᱰᱮ ᱞᱤᱧ ᱧᱮᱞ ᱛᱟᱨᱟᱭᱟ, ᱟᱨ ᱡᱩᱫᱤ ᱱᱟᱦᱟᱜ, ᱡᱩᱫᱤ ᱵᱟᱭ ᱴᱷᱤᱠᱚᱜᱼᱟ ᱮᱱᱠᱷᱟᱱ ᱫᱚ ᱱᱟᱣᱟ ᱴᱤᱵᱷᱤ ᱱᱟᱦᱟᱜ ᱟᱹᱜᱩ ᱦᱩᱭᱩᱜᱼᱟ᱾ ᱛᱚ ᱚᱱᱟᱜᱮ ᱪᱚᱞᱚ ᱢᱟᱲᱟᱝ ᱥᱮᱫ ᱛᱟᱵᱚᱱ ᱱᱟᱦᱟᱜ ᱵᱞᱚᱜ ᱵᱷᱤᱰᱤᱭᱳ ᱠᱚᱱᱴᱤᱱᱤᱭᱩ ᱧᱮᱞ ᱯᱮ᱾ ᱟᱨ ᱛᱮᱦᱮᱧᱟᱜ ᱣᱮᱫᱟᱨ ᱤᱧ ᱫᱮᱠᱷᱟᱣ ᱦᱚᱪᱚ ᱟᱯᱮᱭᱟ᱾ ᱯᱩᱨᱟᱹ ᱛᱮᱦᱮᱧ ᱫᱟᱜ ᱞᱟᱜᱟᱭ ᱛᱟᱦᱮᱸ ᱫᱚ 11ᱴᱟ ᱠᱷᱚᱱᱟᱜ 12ᱴᱟ ᱜᱟᱱ ᱯᱟᱞᱮ ᱫᱚ᱾ ᱟᱨ ᱫᱮᱠᱷᱟᱣ ᱟᱯᱮᱭᱟᱹᱧ ᱱᱚᱛᱮ ᱪᱮᱫ ᱞᱮᱠᱟ ᱧᱮᱞᱚᱜ ᱠᱟᱱᱟ᱾ ᱟᱨ ᱱᱚᱰᱮ ᱯᱩᱨᱟᱹ ᱵᱷᱤᱲᱚ ᱜᱮᱭᱟ᱾ ᱟᱪᱟᱨᱡᱚ ᱵᱤᱦᱟᱨ ᱠᱷᱚᱱ ᱱᱟᱥᱮᱱᱟᱜ ᱯᱟᱨᱚᱢ ᱠᱟᱛᱮ ᱱᱚᱣᱟ ᱦᱩᱭᱩᱜ ᱠᱟᱱᱟ ᱥᱟᱭᱮᱱᱥ ᱯᱟᱨᱠ᱾ ᱱᱚᱛᱮ ᱦᱩᱭᱩᱜ ᱠᱟᱱᱟ ᱥᱟᱭᱮᱱᱥ ᱯᱟᱨᱠ᱾ ᱟᱨ ᱱᱚᱰᱮ ᱯᱩᱨᱟᱹ ᱵᱷᱤᱲᱚ, ᱪᱮᱫ ᱪᱤᱠᱟᱹ ᱟᱠᱟᱱ ᱪᱚᱝ᱾ ᱧᱮᱞ ᱫᱟᱲᱮᱭᱟᱜ ᱠᱟᱱᱟ ᱯᱮ, ᱛᱚ ᱧᱮᱞ ᱫᱟᱲᱮᱭᱟᱜ ᱠᱟᱱᱟ ᱯᱮ ᱛᱮᱦᱮᱧᱟᱜ ᱣᱮᱫᱟᱨ ᱱᱚᱜᱼᱚᱭ ᱱᱚᱝᱠᱟ ᱢᱮᱱᱟᱜᱼᱟ᱾ ᱟᱨ ᱥᱟᱭᱤᱰ ᱥᱟᱭᱤᱰ ᱛᱮ ᱛᱤᱱᱟᱹᱜ ᱪᱮᱦᱨᱟ ᱯᱩᱨᱟᱹ ᱫᱟᱨᱮ᱾ ᱱᱚᱰᱮ ᱫᱚ ᱵᱷᱩᱵᱽᱱᱮᱥᱚᱨ ᱨᱮ ᱮᱠᱪᱩᱭᱮᱞᱤ ᱱᱚᱣᱟ ᱵᱮᱥ ᱵᱩᱡᱷᱟᱹᱜᱼᱟ, ᱵᱟᱱᱟᱨ ᱯᱟᱥᱴᱟ ᱫᱟᱨᱮ ᱠᱚ ᱞᱟᱜᱟᱣ ᱠᱟᱜᱼᱟ, ᱵᱟᱱᱟᱨ ᱯᱟᱥᱴᱟ᱾ ᱟᱨ ᱚᱠᱟ ᱚᱠᱟ ᱨᱮᱪᱚ ᱡᱩᱫᱤ ᱵᱟᱨᱭᱟ ᱵᱟᱨᱭᱟ ᱨᱟᱥᱛᱟ ᱛᱟᱦᱮᱱᱟ, ᱱᱚᱣᱟ ᱯᱟᱥᱴᱟ ᱨᱮ ᱢᱤᱫᱴᱟᱝ, ᱦᱟᱱᱟ ᱯᱟᱥᱴᱟ ᱨᱮ ᱢᱤᱫᱴᱟᱝ, ᱮᱱᱠᱷᱟᱱ ᱫᱚ ᱚᱱᱟ ᱛᱟᱞᱟ ᱛᱟᱞᱟ ᱛᱮᱠᱚ ᱨᱚᱦᱚᱭ ᱠᱟᱜᱼᱟ᱾ ᱛᱚ ᱟᱹᱰᱤ ᱱᱟᱯᱟᱭ, ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ᱾ ᱟᱨ ᱦᱟᱱᱟ ᱥᱟᱢᱱᱟ ᱨᱮᱜᱮ ᱧᱮᱞ ᱫᱟᱲᱮᱭᱟᱜ ᱠᱟᱱᱟ ᱯᱮ, ᱢᱤᱫᱴᱟᱝ ᱵᱤᱞᱰᱤᱝ ᱢᱮᱱᱟᱜᱼᱟ, ᱛᱤᱱᱟᱹᱜ ᱱᱟᱯᱟᱭ ᱧᱮᱞᱚᱜ ᱠᱟᱱᱟ᱾ ᱟᱨ ᱯᱩᱨᱟᱹ ᱱᱚᱰᱮ ᱛᱮᱦᱮᱧ ᱡᱟᱢ, ᱮᱠᱪᱩᱭᱮᱞᱤ ᱛᱮᱦᱮᱧ ᱥᱟᱱᱰᱮ ᱠᱟᱱᱟ, ᱥᱳ ᱡᱚᱛᱚ ᱦᱚᱲ ᱚᱰᱚᱠ ᱟᱠᱟᱱᱟ ᱠᱚ ᱫᱟᱬᱟᱱ ᱠᱚ, ᱯᱟᱨᱠ ᱠᱚ, ᱢᱟᱨᱠᱮᱴᱤᱝ ᱠᱚ᱾ ᱛᱚ ᱧᱮᱞ ᱫᱟᱲᱮᱭᱟᱜ ᱠᱟᱱᱟ ᱯᱮ, ᱱᱚᱰᱮ ᱵᱩᱠᱮ ᱠᱚ ᱟᱹᱠᱷᱨᱤᱧᱮᱜᱼᱟ᱾ ᱟᱨ ᱜᱟᱛᱮ ᱠᱚ, ᱟᱹᱰᱤ ᱦᱚᱲ ᱛᱟᱦᱮᱸ ᱫᱚ ᱤᱧᱟᱹᱜ ᱵᱞᱚᱜ ᱵᱷᱤᱰᱤᱭᱳ ᱧᱮᱞ ᱠᱟᱛᱮ ᱠᱚᱢᱮᱱᱴ ᱮᱫᱼᱟ ᱠᱚ ᱛᱟᱦᱮᱸ ᱫᱚ ᱡᱮ ᱟᱞᱮ ᱟᱹᱛᱩ ᱚᱠᱟᱨᱮ ᱟᱨ ᱡᱟᱶᱟᱭ ᱟᱹᱛᱩ ᱚᱠᱟᱨᱮ᱾ ᱥᱳ ᱛᱮᱦᱮᱧ ᱤᱧ ᱞᱟᱹᱭ ᱟᱯᱮ ᱠᱟᱱᱟ ᱛᱟᱵᱚᱱ᱾ ᱛᱚ ᱟᱞᱮ ᱟᱹᱛᱩ ᱫᱚ ᱱᱟᱜ ᱦᱩᱭᱩᱜ ᱠᱟᱱᱟ ᱯᱩᱠᱷᱩᱨᱤᱭᱟᱹ, ᱟᱨ ᱰᱟᱱᱵᱚᱥ ᱥᱩᱨ, ᱡᱟᱦᱟᱸ ᱨᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱡᱟᱱᱟᱢ ᱟᱹᱛᱩ, ᱚᱱᱟ ᱥᱩᱨ᱾ ᱟᱨ ᱡᱟᱶᱟᱭ ᱟᱹᱛᱩ ᱫᱚ ᱱᱟᱜ ᱦᱩᱭᱩᱜ ᱠᱟᱱᱟ ᱡᱟᱢᱫᱟ ᱵᱞᱚᱠ, ᱟᱨ ᱡᱟᱢᱫᱟ ᱵᱞᱚᱠ ᱨᱮᱱᱟᱜ ᱵᱚᱰᱥᱤᱭᱟ ᱟᱹᱛᱩ ᱨᱮ᱾ ᱛᱚ ᱦᱳᱭ, ᱚᱱᱟᱜᱮ᱾ ᱟᱨ ᱟᱞᱮ ᱫᱚ ᱱᱚᱰᱮ ᱛᱟᱦᱮᱱᱟᱞᱮ ᱵᱷᱩᱵᱽᱱᱮᱥᱚᱨ ᱨᱮ᱾ ᱟᱨ ᱟᱯᱮ ᱠᱚᱣᱟᱜ ᱠᱚᱢᱮᱱᱴ ᱨᱮᱱᱟᱜ ᱛᱮᱞᱟ᱾ ᱥᱳ ᱪᱚᱞᱚ ᱢᱟᱲᱟᱝ ᱥᱮᱫ ᱵᱞᱚᱜ ᱛᱟᱵᱚᱱ ᱧᱮᱞ ᱯᱮ ᱱᱚᱝᱠᱟ᱾ ᱟᱨ ᱱᱚᱣᱟ ᱯᱮ ᱧᱮᱞ ᱫᱟᱲᱮᱭᱟᱜ ᱠᱟᱱᱟ, ᱮᱰᱵᱷᱮᱴᱟᱭᱤᱡᱽ ᱠᱚᱨᱮ ᱯᱮ ᱧᱮᱞ ᱟᱠᱟᱫ, ᱳᱰᱤᱭᱟ ᱮᱰᱵᱷᱮᱴᱟᱭᱤᱡᱽ ᱠᱚᱨᱮ, ᱱᱚᱣᱟ ᱞᱟᱞ ᱪᱟᱸᱫᱽ ᱡᱩᱭᱮᱞᱟᱨᱥ ᱱᱚᱜᱼᱚᱭ ᱱᱚᱰᱮ ᱥᱟᱢᱱᱟ ᱨᱮᱜᱮ ᱢᱮᱱᱟᱜᱼᱟ, ᱧᱮᱞ ᱫᱟᱲᱮᱭᱟᱜ ᱠᱟᱱᱟ ᱯᱮ ᱱᱚᱜᱼᱚᱭ ᱱᱚᱰᱮ᱾ ᱟᱨ ᱚᱱᱟ ᱫᱚ ᱢᱟᱥᱴᱟᱨ ᱠᱮᱱᱴᱤᱱ ᱪᱷᱚᱠᱚ ᱠᱟᱱᱟ᱾ ᱟᱨ ᱧᱮᱞ ᱫᱟᱲᱮᱭᱟᱜ ᱠᱟᱱᱟ ᱯᱮ ᱱᱚᱰᱮ ᱪᱮᱫ ᱞᱮᱠᱟ᱾ ᱟᱨ ᱱᱚᱛᱮ ᱫᱚ ᱱᱚᱜᱼᱚᱭ ᱱᱚᱝᱠᱟ ᱢᱮᱱᱟᱜᱼᱟ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱱᱚᱜᱼᱚᱭ ᱛᱚᱨᱟ ᱦᱮᱡ ᱥᱮᱴᱮᱨ ᱦᱩᱭ ᱟᱠᱟᱱᱟ ᱱᱟᱦᱟᱜ ᱱᱚᱰᱮ ᱦᱤᱱᱫᱩᱥᱛᱟᱱ ᱤᱞᱮᱠᱴᱨᱚᱱᱤᱠ ᱫᱚᱠᱟᱱ ᱛᱮ ᱱᱟᱦᱟᱜ᱾ ᱟᱨ ᱱᱚᱰᱮ ᱧᱮᱞ ᱫᱟᱲᱮᱭᱟᱜ ᱠᱟᱱᱟ ᱯᱮ, ᱯᱷᱨᱤᱡᱽ ᱢᱮᱱᱟᱜᱼᱟ, ᱣᱟᱥᱤᱝ ᱢᱮᱥᱤᱱ ᱢᱮᱱᱟᱜᱼᱟ, ᱟᱨᱦᱚᱸ ᱮᱥᱤ ᱠᱚᱦᱚᱸ ᱱᱚᱰᱮ ᱢᱮᱱᱟᱜ ᱜᱮᱭᱟ᱾ ᱟᱨ ᱡᱚᱛᱚ ᱨᱚᱠᱚᱢᱟᱜ ᱱᱚᱰᱮ ᱧᱟᱢᱚᱜᱼᱟ᱾ ᱱᱚᱰᱮ ᱧᱮᱞ ᱫᱟᱲᱮᱭᱟᱜ ᱠᱟᱱᱟ ᱯᱮ, ᱱᱚᱜᱼᱚᱭ ᱱᱚᱰᱮ ᱜᱚᱴᱟ ᱟᱹᱰᱤ ᱵᱮᱥ ᱵᱮᱥ, ᱟᱞᱮ ᱫᱚ ᱱᱚᱰᱮ ᱠᱷᱚᱱ ᱜᱮ ᱤᱫᱤᱭᱟᱞᱮ ᱡᱚᱛᱚ ᱥᱟᱢᱟᱱ᱾ ᱟᱨ ᱱᱚᱜᱼᱚᱭ ᱛᱚᱨᱟ ᱱᱤᱛᱚᱝ ᱪᱮᱛᱟᱱ ᱥᱮᱫ ᱦᱮᱡ ᱦᱩᱭ ᱟᱠᱟᱱᱟ, ᱱᱚᱰᱮ ᱴᱤᱵᱷᱤ ᱠᱚ ᱧᱮᱞ ᱵᱟᱲᱟ ᱦᱩᱭᱩᱜ ᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱱᱚᱜᱼᱚᱭ ᱱᱚᱝᱠᱟ ᱫᱚᱦᱚ ᱟᱠᱟᱱᱟ, ᱱᱚᱰᱮ ᱧᱮᱞ ᱫᱟᱲᱮᱭᱟᱜ ᱠᱟᱱᱟ ᱯᱮ᱾ ᱟᱨ ᱢᱟᱨᱟᱝ ᱢᱟᱨᱟᱝ ᱴᱤᱵᱷᱤ ᱫᱚᱦᱚ ᱟᱠᱟᱱᱟ ᱱᱚᱰᱮ, ᱧᱮᱞ ᱫᱟᱲᱮᱭᱟᱜ ᱠᱟᱱᱟ ᱯᱮ᱾ ᱛᱚ ᱱᱤᱭᱟᱹ ᱡᱟᱭᱜᱟ ᱫᱚ ᱱᱟᱜ ᱟᱹᱞᱤᱧ ᱵᱷᱟᱹᱵᱤ ᱟᱠᱟᱫ ᱞᱤᱧ ᱢᱟᱨᱟᱝ ᱫᱷᱟᱨᱟ ᱴᱤᱵᱷᱤ ᱜᱮ ᱱᱟᱜ ᱤᱫᱤ ᱦᱩᱭᱩᱜᱼᱟ᱾ ᱥᱳ ᱢᱟᱨᱟᱝ ᱫᱷᱟᱨᱟ ᱦᱟᱜ ᱴᱤᱵᱷᱤ ᱜᱮᱞᱤᱧ ᱧᱮᱞᱮᱜᱼᱟ ᱱᱚᱛᱮ ᱨᱮ᱾ ᱟᱨ ᱱᱤᱛᱚᱝ ᱟᱹᱞᱤᱧ ᱴᱤᱵᱷᱤ ᱠᱚ ᱵᱟᱪᱷᱟᱣ ᱵᱟᱲᱟ ᱦᱩᱭ ᱠᱟᱛᱮ ᱱᱚᱰᱮ ᱱᱤᱛᱚᱝ ᱦᱟᱡᱵᱮᱱᱰ ᱛᱤᱠᱤᱱ ᱠᱤᱱ ᱵᱤᱞ ᱮᱜᱼᱟ ᱱᱚᱰᱮ᱾ ᱟᱨ ᱱᱤᱛᱚᱝ ᱟᱹᱞᱤᱧ ᱫᱚᱠᱟᱱ ᱠᱷᱚᱱᱟᱜ ᱚᱰᱚᱠ ᱮᱱᱟᱞᱤᱧ, ᱠᱤᱨᱤᱧ ᱦᱩᱭ ᱮᱱᱟ ᱴᱤᱵᱷᱤ ᱛᱮᱦᱮᱧ ᱫᱚ ᱯᱷᱟᱭᱱᱟᱞᱤ᱾ ᱫᱮᱠᱷᱟᱣ ᱟᱯᱮᱭᱟᱞᱤᱧ ᱱᱟᱦᱟᱜ ᱚᱠᱟ ᱴᱤᱵᱷᱤ ᱠᱤᱨᱤᱧ ᱠᱮᱜᱼᱟ ᱞᱤᱧ᱾ ᱟᱨ ᱱᱤᱛᱚᱝ ᱱᱟᱦᱟᱜ ᱚᱴᱳ ᱛᱮ ᱱᱟᱦᱟᱜ ᱤᱫᱤ ᱦᱚᱴᱚ ᱠᱟᱜᱼᱟ ᱠᱚ ᱚᱲᱟᱜ, ᱟᱨ ᱜᱟᱯᱟ ᱱᱟᱦᱟᱜ ᱠᱚ ᱥᱟᱡᱟᱣᱟ, ᱛᱮᱦᱮᱧ ᱫᱚ ᱵᱟᱠᱚ ᱥᱟᱡᱟᱣᱟ ᱱᱟᱦᱟᱜ᱾ ᱞᱟᱜᱟᱣ ᱟᱠᱚ᱾ ᱢᱟᱱᱮ ᱦᱳᱭ, ᱞᱟᱜᱟᱣ ᱟᱠᱚ᱾ ᱤᱱᱥᱴᱚᱞ᱾ ᱛᱟᱨᱯᱚᱨᱮ ᱤᱱᱥᱴᱚᱞ᱾ ᱟᱹᱰᱤ ᱢᱟᱨᱟᱝ ᱫᱚᱠᱟᱱ ᱠᱟᱱᱟ ᱱᱚᱰᱮ᱾ ଏଇଟା ଆଫ୍ଟର ଡିସକାଉଣ୍ଟ କେତେ ଗୋଟେ? 500 ଅଛି। କୋଉଟା ନେବା? 499 ଅଛି। 15%। ଆଉ କୋଉ କଲର୍ ହବ? ରେଡ୍ ହବ, ବ୍ଲୁ ହବ, ବ୍ଲୁ। ᱱᱚᱜᱼᱚᱭ ᱱᱚᱣᱟ ᱤᱫᱤ ᱦᱩᱭᱩᱜ ᱠᱟᱱᱟ᱾ ᱟᱨᱦᱚᱸ ᱧᱮᱞ ᱦᱩᱭᱩᱜᱼᱟ ᱪᱮᱫ ᱪᱮᱫ ᱠᱚ ᱱᱟᱜ ᱤᱫᱤ ᱦᱩᱭᱩᱜᱼᱟ ᱱᱚᱛᱮ᱾ ᱟᱨ ᱜᱟᱛᱮ ᱠᱚ, ᱱᱤᱛᱚᱝ ᱟᱹᱞᱤᱧ ᱚᱸᱰᱮ ᱢᱟᱨᱠᱮᱴ ᱨᱮ ᱠᱤᱨᱤᱧ ᱵᱟᱲᱟ ᱦᱩᱭ ᱠᱮᱜᱼᱟ ᱞᱤᱧ᱾ ᱟᱨ ᱱᱤᱛᱚᱝ ᱫᱚ ᱚᱲᱟᱜ ᱱᱟᱜ ᱞᱤᱧ ᱪᱟᱞᱟᱜ ᱠᱟᱱᱟ ᱱᱟᱦᱟᱜ, ᱚᱲᱟᱜ ᱞᱤᱧ ᱨᱩᱣᱟᱹᱲ ᱠᱟᱱᱟ᱾ ᱟᱨ ᱱᱤᱛᱚᱝ ᱵᱟᱡᱟᱣᱮᱱ ᱜᱮᱭᱟ 8ᱴᱟ 3 ᱦᱩᱭᱮᱱ ᱜᱮᱭᱟ᱾ ᱟᱨ ᱱᱤᱛᱚᱜ ᱱᱟᱜ ᱚᱰᱚᱠ ᱦᱩᱭᱩᱜ ᱠᱟᱱᱟ ᱫᱚᱠᱟᱱ ᱠᱷᱚᱱᱟᱜ᱾ ᱟᱨᱦᱚᱸ ᱢᱤᱫᱴᱟᱝ ᱫᱚᱠᱟᱱ ᱞᱤᱧ ᱵᱚᱞᱚ ᱛᱚᱨᱟ ᱞᱮᱱᱟ, ᱫᱮᱠᱷᱟᱣᱟᱫ ᱯᱮ᱾ ᱚᱱᱟ ᱠᱤᱪᱮᱱ ᱥᱟᱢᱟᱱ ᱫᱚᱠᱟᱱ ᱴᱷᱮᱱ ᱞᱤᱧ ᱪᱟᱞᱟᱣ ᱞᱮᱱᱟ ᱛᱟᱦᱮᱸ ᱫᱚ᱾ ᱱᱤᱛᱚᱝ ᱚᱰᱚᱠ ᱠᱟᱛᱮ ᱱᱟᱦᱟᱜ ᱨᱩᱣᱟᱹᱲ ᱦᱩᱭᱩᱜ ᱠᱟᱱᱟ ᱚᱲᱟᱜ ᱥᱮᱫ ᱜᱮ᱾ ᱱᱤᱛᱚᱝ ᱚᱱᱟ ᱴᱤᱵᱷᱤ ᱦᱚᱸ ᱱᱟᱦᱟᱜ ᱱᱚᱰᱮ ᱠᱷᱚᱱ ᱠᱚ ᱵᱷᱮᱡᱟ ᱟᱠᱟᱫᱼᱟ ᱚᱴᱳ ᱛᱮ᱾ ᱛᱤᱨᱮ ᱪᱚ ᱱᱟᱦᱟᱜ ᱥᱮᱴᱮᱨᱚᱜᱼᱟ᱾ ᱟᱹᱞᱤᱧ ᱢᱟ ᱱᱚᱰᱮ ᱢᱮᱱᱟᱜ ᱞᱤᱧᱟ᱾ ᱮᱠᱪᱩᱭᱮᱞᱤ ᱚᱸᱰᱮ ᱵᱤᱴᱤ ᱢᱮᱱᱟᱭ ᱜᱮᱭᱟ ᱱᱟᱦᱟᱜ, ᱤᱧ ᱠᱷᱚᱱ ᱦᱩᱰᱤᱧᱤᱡ᱾ ᱛᱚ ᱩᱱᱤ ᱫᱚ ᱱᱟᱦᱟᱜ ᱨᱤᱥᱤᱵᱷ ᱦᱟᱛᱟᱲᱟ᱾ ᱟᱨ ᱱᱟᱦᱟᱜ ᱥᱮᱱ ᱠᱟᱛᱮ ᱩᱱᱠᱩ ᱫᱚ ᱱᱟᱦᱟᱜ ᱥᱮᱴᱤᱝᱟ ᱱᱟᱦᱟᱜ ᱠᱚ ᱚᱸᱰᱮ᱾ ᱛᱚ ᱱᱤᱛᱚᱝ ᱱᱚᱰᱮ ᱴᱨᱟᱯᱷᱤᱠ ᱛᱮ ᱢᱮᱱᱟᱜ ᱞᱤᱧᱟ᱾ ᱱᱤᱛᱚᱝ ᱥᱤᱫᱷᱟᱹ ᱪᱟᱞᱟᱣ ᱦᱩᱭᱩᱜᱼᱟ ᱚᱲᱟᱜ ᱛᱮ᱾ ᱱᱤᱛᱚᱝ ᱨᱟᱢ ᱢᱚᱱᱫᱤᱨ ᱞᱮᱠᱟ ᱛᱮᱞᱤᱧ ᱪᱟᱞᱟᱜ ᱠᱟᱱᱟ᱾ ᱪᱟᱞᱟᱣ ᱦᱩᱭᱩᱜ ᱠᱟᱱᱟ ᱱᱟᱦᱟᱜ, ᱟᱨ ᱱᱚᱛᱮ ᱨᱮ ᱱᱟᱦᱟᱜ ᱨᱟᱢ ᱢᱚᱱᱫᱤᱨ ᱧᱟᱢᱚᱜᱼᱟ᱾ 100 ᱠᱷᱚᱱᱟᱜ ᱡᱟᱹᱥᱛᱤ, ᱦᱟᱥᱵᱮᱱᱰ ᱛᱤᱠᱤᱱ ᱠᱤᱱ ᱢᱮᱱᱮᱜᱼᱟ, ᱱᱚᱰᱮ ᱵᱷᱩᱵᱽᱱᱮᱥᱚᱨ ᱨᱮᱫᱚ 100 ᱠᱷᱚᱱᱟᱜ ᱡᱟᱹᱥᱛᱤ ᱢᱚᱱᱫᱤᱨ ᱢᱮᱱᱟᱜᱼᱟ᱾ ᱟᱨ ᱢᱤᱫ ᱫᱷᱟᱣ ᱦᱚᱸ ᱤᱧ ᱫᱚ ᱵᱟᱹᱧ ᱧᱮᱞ ᱟᱠᱟᱫᱼᱟ, ᱱᱚᱣᱟ ᱨᱟᱢ ᱢᱚᱱᱫᱤᱨ ᱤᱧ ᱧᱮᱞ ᱟᱠᱟᱫᱼᱟ, ᱟᱨᱦᱚᱸ ᱱᱚᱣᱟ ᱪᱮᱫ, ᱚᱱᱟ ᱩᱱᱠᱩ ᱤᱭᱟᱹ ᱠᱚᱣᱟᱜ ᱢᱚᱱᱫᱤᱨ, ᱜᱩᱡᱽᱨᱟᱛᱤ ᱠᱚᱣᱟᱜ ᱢᱚᱱᱫᱤᱨ, ᱪᱮᱫ ᱢᱚᱱᱫᱤᱨ ᱠᱟᱱᱟ? ᱤᱥᱠᱚᱱ᱾ ᱤᱥᱠᱚᱱ᱾ ᱤᱥᱠᱚᱱ ᱢᱚᱱᱫᱤᱨ᱾ ᱟᱨ ᱪᱮᱫ ᱢᱚᱱᱫᱤᱨ ᱤᱧ ᱧᱮᱞ ᱟᱠᱟᱫᱼᱟ? ᱟᱨ ᱤᱱᱟᱹᱜ ᱜᱤᱧ ᱧᱮᱞ ᱟᱠᱟᱫᱼᱟ, ᱵᱟᱨᱭᱟ ᱜᱤᱧ ᱧᱮᱞ ᱟᱠᱟᱫᱼᱟ᱾ ᱟᱨ ᱢᱮᱱᱟ 100 ᱠᱷᱚᱱᱟᱜ ᱡᱟᱹᱥᱛᱤ ᱢᱚᱱᱫᱤᱨ ᱢᱮᱱᱟᱜᱼᱟ᱾ ᱛᱚ ᱱᱚᱰᱮ ᱟᱹᱰᱤ ᱜᱟᱱ ᱢᱚᱱᱫᱤᱨ ᱢᱮᱱᱟᱜ ᱜᱮᱭᱟ, ᱛᱚ ᱵᱟᱹᱧ ᱧᱮᱞ ᱪᱟᱵᱟ ᱟᱠᱟᱫᱼᱟ᱾ ᱟᱨ ᱢᱤᱫ ᱫᱷᱟᱣ ᱱᱟᱜ ᱤᱧ ᱧᱮᱞ ᱦᱚᱪᱚ ᱯᱮᱭᱟ, ᱢᱚᱱᱫᱤᱨ ᱤᱧ ᱧᱮᱞ ᱦᱚᱪᱚ ᱯᱮᱭᱟ, ᱵᱚᱸᱜᱟ ᱠᱚᱫᱚ ᱱᱟᱜ ᱵᱟᱝᱟ᱾ ᱛᱚ ᱛᱤᱱᱟᱹᱜ ᱰᱷᱮᱨ ᱢᱚᱱᱫᱤᱨ ᱢᱮᱱᱟᱜᱼᱟ, ᱚᱱᱟ ᱱᱟᱜ ᱤᱧ ᱫᱮᱠᱷᱟᱣ ᱟᱯᱮᱭᱟ ᱛᱟᱵᱚᱱ ᱢᱮᱴᱟ ᱢᱮᱴᱟ ᱛᱮ᱾ ᱛᱚ ᱫᱟᱬᱟ ᱟᱹᱜᱩᱭᱟ ᱱᱟᱜ ᱞᱮ ᱢᱚᱱᱫᱤᱨ ᱦᱚᱸ᱾ ᱛᱚ ᱧᱮᱞ ᱫᱟᱲᱮᱭᱟᱜ ᱠᱟᱱᱟ ᱯᱮ, ᱱᱚᱜᱼᱚᱭ ᱛᱟᱨᱟ ᱨᱟᱢ ᱢᱚᱱᱫᱤᱨ᱾ ᱟᱨ ᱛᱤᱱᱟᱹᱜ ᱥᱚᱠᱛᱚ ᱵᱷᱤᱲᱚ, ᱮᱱ ᱨᱮᱦᱚᱸ ᱛᱮᱦᱮᱧ ᱫᱚ ᱠᱚᱢ ᱫᱷᱟᱨᱟ ᱜᱮᱠᱚ ᱵᱷᱤᱲᱚ ᱟᱠᱟᱱᱟ, ᱵᱟᱠᱷᱟᱱ ᱫᱚ ᱟᱹᱰᱤ ᱥᱚᱠᱛᱚ ᱵᱷᱤᱲᱚ ᱛᱟᱦᱮᱱᱟ᱾ ᱟᱨ ᱴᱩᱭᱤᱝᱠᱤᱞ ᱯᱩᱨᱟᱹ ᱨᱟᱹᱥᱠᱟᱹᱜ ᱠᱟᱱᱟᱭ ᱱᱟᱣᱟ ᱴᱤᱵᱷᱤ ᱟᱹᱜᱩ ᱠᱟᱛᱮ᱾ ᱳ, ᱳ᱾ ᱥᱮᱡᱟᱞ! ᱴᱤᱵᱷᱤ! ᱴᱤᱵᱷᱤ᱾ ᱥᱳ, ᱱᱚᱰᱮ ᱞᱟᱜᱟᱣ ᱦᱩᱭᱩᱜᱼᱟ ᱱᱟᱦᱟᱜ᱾ ᱥᱳ, ᱯᱷᱟᱭᱱᱟᱞᱤ ᱱᱤᱛᱚᱜ ᱚᱲᱟᱜ ᱞᱤᱧ ᱥᱮᱴᱮᱨᱮᱱᱟ ᱟᱨ ᱴᱤᱵᱷᱤ ᱦᱚᱸ ᱟᱹᱜᱩ ᱠᱮᱜᱼᱟ ᱠᱚ᱾ ᱟᱨ ᱱᱤᱛᱚᱜ ᱢᱟ ᱠᱷᱩᱞᱟᱹᱣ ᱟᱹᱞᱤᱧ ᱥᱮ ᱵᱟᱝ ᱦᱟᱯᱮ ᱫᱮᱠᱷᱟᱣ ᱟᱯᱮᱭᱟᱹᱧ ᱱᱟᱦᱟᱜ᱾ ᱟᱨ ᱵᱟᱠᱷᱟᱱ ᱫᱚ ᱜᱟᱯᱟ ᱠᱚ ᱢᱮᱱ ᱟᱠᱟᱫ ᱱᱟᱦᱟᱜ ᱦᱤᱡᱩᱜ ᱟᱠᱚ ᱟᱨ ᱯᱩᱨᱟᱹ ᱥᱮᱴᱤᱝᱟ ᱱᱟᱦᱟᱜ ᱠᱚ ᱴᱤᱵᱷᱤ᱾ ᱛᱟᱨᱯᱚᱨᱮᱧ ᱫᱮᱠᱷᱟᱣ ᱟᱯᱮᱭᱟ ᱱᱟᱦᱟᱜ ᱛᱟᱵᱚᱱ᱾ ᱯᱷᱟᱭᱱᱟᱞᱤ ᱱᱤᱛᱚᱝ ᱠᱷᱩᱞᱟᱹᱣ ᱦᱩᱭᱩᱜ ᱠᱟᱱᱟ᱾ ᱴᱮᱱ ᱴᱮᱱ᱾ ᱛᱚ ᱛᱮᱦᱮᱧ ᱫᱚ ᱱᱟᱦᱟᱜ ᱮᱠᱪᱩᱭᱮᱞᱤ ᱞᱟᱛᱟᱨ ᱨᱮᱜᱮ ᱫᱚᱦᱚ ᱦᱩᱭᱩᱜᱼᱟ ᱟᱨ ᱥᱴᱟᱱᱰ ᱫᱚ ᱜᱟᱯᱟ ᱠᱚ ᱞᱟᱜᱟᱣᱟ᱾ ᱛᱚ ᱱᱚᱣᱟ ᱪᱟᱨᱟ ᱧᱮᱞ ᱫᱟᱲᱮᱭᱟᱜ ᱠᱟᱱᱟ ᱯᱮ, ᱟᱨ ᱱᱚᱣᱟ ᱫᱚ BPL company ᱠᱟᱱᱟ᱾ ᱟᱨ ᱱᱚᱣᱟ ᱫᱚ ᱮᱠᱪᱩᱭᱮᱞᱤ ᱟᱞᱮ ᱚᱲᱟᱜ ᱛᱮ ᱯᱷᱟᱨᱥᱴ ᱴᱟᱭᱤᱢ ᱟᱹᱜᱩ ᱦᱩᱭᱩᱜ ᱠᱟᱱᱟ᱾ ᱟᱨ ᱢᱟᱲᱟᱝ ᱫᱚ LG company ᱜᱮ ᱡᱚᱛᱚᱣᱟᱜ ᱟᱞᱮ ᱫᱚ ᱠᱤᱨᱤᱧ ᱟᱞᱮ᱾ ᱛᱚ ᱱᱚᱣᱟ ᱠᱳᱢᱯᱟᱱᱤ ᱱᱤᱭᱟᱹ ᱡᱚᱠᱷᱟ ᱯᱷᱟᱨᱥᱴ ᱴᱟᱭᱤᱢ ᱟᱹᱜᱩ ᱦᱩᱭᱩᱜ ᱠᱟᱱᱟ᱾ ᱟᱨ ᱱᱤᱛᱚᱜ ᱚᱪᱚᱜ ᱦᱩᱭ ᱠᱟᱱᱟ, ᱚᱠᱟ ᱨᱮᱵᱚᱱ ᱫᱚᱦᱚᱭᱟ ᱢᱟ? ᱞᱟᱛᱟᱨ᱾ ᱟᱨ ᱱᱚᱰᱮ ᱵᱮᱰ ᱠᱚ ᱪᱮᱫ ᱞᱮᱠᱟ ᱪᱟᱵᱟ ᱟᱠᱟᱱᱟ᱾ ᱛᱚ ᱱᱚᱰᱮ ᱯᱮ ᱧᱮᱞ ᱫᱟᱲᱮᱭᱟᱜ ᱠᱟᱱᱟ, ᱱᱚᱜᱼᱚᱭ ᱛᱚᱨᱟ ᱨᱤᱢᱳᱴ ᱤᱧ ᱮᱢ ᱟᱠᱟᱫᱼᱟ᱾ ᱟᱨ ᱱᱚᱰᱮ ᱩᱱᱟᱹᱜ ᱡᱤᱞᱤᱧ ᱨᱤᱢᱳᱴ ᱠᱟᱱᱟ, ᱧᱮᱞ ᱫᱟᱲᱮᱭᱟᱜ ᱠᱟᱱᱟ ᱯᱮ᱾ ଏଇଠି ଅନ୍ କରିବାର ବଟନ୍ ଅଛି। ଓକେ। ᱮᱭ, ᱚᱱᱟ ᱠᱚᱨᱮ ᱟᱞᱚᱢ ᱫᱚᱱᱟ, ᱥᱩᱭᱴᱤ᱾ ᱯᱚᱲᱤ ᱡᱤᱵᱩ ᱢᱟ᱾ ᱵᱟᱠᱚ ᱫᱚ ᱴᱤᱵᱷᱤ ᱪᱮᱛᱟᱱ ᱨᱮ ᱩᱛᱟᱹᱨ᱾ ᱛᱚ ᱱᱚᱰᱮ ᱥᱮᱴᱤᱝ ᱞᱟᱹᱜᱤᱫ ᱠᱤᱱ ᱦᱟᱡᱵᱮᱱᱰ ᱛᱟᱹᱠᱤᱱ᱾ ᱴᱤᱵᱷᱤ ᱠᱟᱱᱟ, ᱧᱮᱞ ᱫᱟᱲᱮᱭᱟᱜ ᱠᱟᱱᱟ ᱯᱮ ᱱᱚᱰᱮ᱾ ଛାଡ଼, ଛାଡ଼, ଦୂରେ ରହ। ଓହୋ। Don't touch. Don't touch. ନାଇଁ, ନାଇଁ। ନା, ନା, ନା। ଏଇ ଶୁଆ ବେଶୀ ଏକ୍ସାଇଟେଡ୍ ହେଇଯାଉଛି। ମାମା, ଦେଖ, ଏଠି ୟୁଟ୍ୟୁବ ଅଛି, ଆଉ ଏଇଟା କ'ଣ? ଏଇଟା ନେଟଫ୍ଲିକ୍ସ। ଏଇଟା ମୁଁ ଜାଣିନି, ଏଇଟା କ'ଣ? ୟୁଟ୍ୟୁବ ଆଉ ନେଟଫ୍ଲିକ୍ସ ଜାଣିଛି। TV, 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 TV. ᱱᱚᱰᱮ ᱯᱮ ᱧᱮᱞ ᱫᱟᱲᱮᱭᱟᱜ ᱠᱟᱱᱟ, ᱟᱞᱮᱭᱤᱡ ᱤᱧᱡᱤᱱᱤᱭᱟᱨ ᱥᱟᱵ ᱱᱚᱰᱮ ᱱᱤᱛᱚᱝ ᱴᱤᱵᱷᱤ ᱥᱮᱴᱤᱝ ᱨᱮ ᱪᱟᱹᱞᱩ ᱟᱠᱟᱫᱼᱟᱭ᱾ ᱪᱮᱫ? ᱵᱳᱭ? ᱟᱨ ᱛᱮᱦᱮᱧ ᱱᱟᱦᱟᱜ ᱱᱮᱠᱥᱴ ᱰᱮ ᱠᱟᱱᱟ ᱱᱟᱦᱟᱜ, ᱛᱚ ᱛᱮᱦᱮᱧ ᱦᱮᱡ ᱟᱠᱟᱱᱟ ᱠᱚ ᱱᱚᱰᱮ ᱨᱤᱥᱴᱟᱨᱴ ᱞᱟᱹᱜᱤᱫ ᱛᱮ ᱱᱚᱣᱟ ᱴᱤᱵᱷᱤ᱾ ᱛᱚ ᱱᱚᱰᱮ ᱧᱮᱞ ᱫᱟᱲᱮᱭᱟᱜ ᱠᱟᱱᱟ ᱯᱮ, ᱱᱚᱰᱮ ᱱᱤᱛᱚᱝ ᱡᱷᱩᱛᱨᱟᱹᱣ, ᱢᱟᱱᱮ ᱥᱮᱴᱤᱝ ᱮᱫᱼᱟ ᱠᱤᱱ ᱱᱚᱣᱟ ᱴᱤᱵᱷᱤ, ᱚᱱᱟ ᱡᱟᱦᱟᱸ ᱨᱮ ᱦᱩᱠ ᱠᱚ ᱞᱟᱜᱟᱜᱼᱟ ᱱᱟᱦᱟᱜ, ᱚᱱᱟ ᱠᱤᱱ ᱥᱮᱴᱤᱝ ᱮᱫᱼᱟ, ᱱᱚᱰᱮ ᱯᱮ ᱧᱮᱞ ᱫᱟᱲᱮᱭᱟᱜ ᱠᱟᱱᱟ᱾ ᱟᱨ ᱱᱤᱛᱚᱝ ᱱᱚᱰᱮ ᱞᱟᱜᱟᱣᱮᱫᱼᱟ ᱠᱤᱱ ᱮᱠᱞᱟ ᱛᱮᱜᱮ, ᱟᱡ ᱮᱠᱞᱟ ᱛᱮᱜᱮ, ᱢᱟᱱᱮ ᱩᱱᱟᱹᱜ ᱢᱟᱨᱟᱝᱟᱜ ᱴᱤᱵᱷᱤ ᱞᱟᱜᱟᱣᱮᱫᱼᱟᱭ, ᱢᱟᱱᱮ ᱛᱩᱞ ᱫᱟᱲᱮᱭᱟᱜ ᱠᱟᱱ ᱜᱮᱭᱟᱭ, ᱧᱮᱞ ᱫᱟᱲᱮᱭᱟᱜ ᱠᱟᱱᱟ ᱯᱮ, ᱮᱠᱞᱟ ᱛᱮᱜᱮ ᱞᱟᱜᱟᱣ ᱠᱮᱜᱼᱟ᱾ ᱤᱧ ᱢᱮᱛᱟᱭ ᱠᱟᱱᱟ, "ᱦᱮᱞᱯ ᱢᱤᱭᱟᱹᱧ ᱪᱮ?" ᱢᱮᱱᱮᱫᱼᱟᱭ, "ᱵᱟᱝᱟ, ᱤᱧ ᱛᱮᱜᱮ, ᱮᱠᱞᱟ ᱛᱮᱜᱮ᱾" ᱟᱨ ᱱᱚᱰᱮ ᱧᱮᱞ ᱫᱟᱲᱮᱭᱟᱜ ᱠᱟᱱᱟ ᱯᱮ, ᱯᱷᱟᱭᱱᱟᱞᱤ ᱞᱟᱜᱟᱣ ᱦᱩᱭᱮᱱᱟ ᱴᱤᱵᱷᱤ᱾ ᱟᱨ ᱱᱚᱰᱮ ᱧᱮᱞ ᱫᱟᱲᱮᱭᱟᱜ ᱠᱟᱱᱟ ᱯᱮ, ᱱᱚᱜᱼᱚᱭ ᱱᱚᱝᱠᱟ ᱧᱮᱞᱚᱜ ᱠᱟᱱᱟ᱾ ᱟᱨ ᱱᱚᱰᱮ ᱠᱟᱹᱴᱤᱡ ᱱᱩᱭ ᱥᱮᱴᱚᱯ ᱵᱚᱠᱥ ᱠᱚ ᱠᱟᱹᱴᱤᱡ ᱴᱷᱤᱠ ᱡᱚᱜᱮᱜᱼᱟᱭ, ᱧᱮᱞ ᱫᱟᱲᱮᱭᱟᱜ ᱠᱟᱱᱟ ᱯᱮ᱾ ᱟᱨ ᱢᱟᱲᱟᱝ ᱟᱜ ᱫᱚ ᱴᱟᱴᱟ ᱥᱠᱟᱭ ᱛᱟᱦᱮᱸ ᱠᱟᱱᱟ ᱛᱟᱦᱮᱸᱫ ᱛᱟᱞᱮ, ᱚᱱᱟ ᱫᱚ ᱵᱟᱞᱮ ᱤᱭᱩᱡᱽ ᱮᱫᱼᱟ ᱛᱟᱦᱮᱸ ᱫᱚ᱾ ᱟᱨ ᱱᱮᱛᱟᱨ ᱢᱟ ᱡᱚᱛᱚ ᱚᱲᱟᱜ ᱨᱮᱜᱮ ᱡᱤᱭᱳ ᱯᱷᱟᱭᱵᱟᱨ ᱤᱭᱩᱡᱽ ᱮᱫᱼᱟ ᱠᱚ, ᱥᱳ ᱴᱟᱴᱟ ᱥᱠᱟᱭ ᱱᱮᱛᱟᱨ ᱡᱟᱹᱥᱛᱤ ᱵᱟᱠᱚ ᱤᱭᱩᱡᱽ ᱮᱫᱼᱟ᱾ ᱛᱚ ᱱᱚᱰᱮ ᱚᱱᱟ ᱜᱮ ᱱᱟᱦᱟᱜ ᱞᱟᱜᱟᱣᱮᱫᱼᱟ, ᱧᱮᱞ ᱫᱟᱲᱮᱭᱟᱜ ᱠᱟᱱᱟ ᱯᱮ᱾ ᱟᱨ ᱱᱤᱛᱚᱝ ᱱᱚᱣᱟ ᱠᱚ ᱞᱟᱜᱟᱣ ᱵᱟᱲᱟ ᱠᱟᱛᱮ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱤᱛᱚᱝ ᱪᱟᱹᱞᱩᱭᱮᱱᱟ ᱴᱤᱵᱷᱤ᱾ ᱥᱳ ᱯᱩᱨᱟᱹ ᱱᱤᱛᱚᱝ ᱡᱚᱛᱚᱣᱟᱜ ᱠᱟᱹᱴᱤᱡ ᱧᱮᱞᱟᱭ ᱪᱮᱫ ᱪᱮᱫ ᱠᱚ ᱜᱟᱱᱚᱜ ᱠᱟᱱᱟ ᱪᱮ ᱵᱟᱭ ᱜᱟᱱᱚᱜ ᱠᱟᱱᱟ᱾ ᱱᱚᱰᱮ ᱟᱡ ᱦᱚᱸ ᱵᱷᱤᱰᱤᱭᱳᱭᱮᱫᱼᱟᱭ, ᱟᱨ ᱵᱷᱤᱰᱤᱭᱳ ᱠᱚ ᱠᱚᱨᱟᱣ ᱵᱟᱲᱟ ᱦᱩᱭ ᱠᱟᱛᱮ ᱱᱟᱦᱟᱜ ᱱᱤᱛᱚᱜ ᱟᱡ ᱦᱚᱸ ᱥᱮᱱᱚᱜ ᱟᱭ ᱱᱟᱦᱟᱜ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ, ᱟᱨ ᱱᱤᱛᱚᱜ ᱡᱚᱛᱚᱣᱟᱜ ᱪᱮᱠ ᱮᱫᱼᱟᱭ ᱚᱠᱟ ᱚᱠᱟ ᱠᱚ ᱪᱟᱹᱞᱩᱜ ᱠᱟᱱᱟ ᱪᱮ ᱵᱟᱭ ᱪᱟᱹᱞᱩᱜ ᱠᱟᱱᱟ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ᱾ ᱟᱨ ᱱᱤᱛᱚᱝ ᱴᱩᱭᱤᱝᱠᱮᱞ ᱴᱤᱭᱩᱥᱚᱱ ᱤᱧ ᱤᱫᱤ ᱦᱚᱴᱚ ᱠᱟᱭ ᱠᱟᱱᱟ᱾ ᱟᱨ ᱛᱮᱦᱮᱧ ᱫᱚ ᱯᱷᱟᱨᱥᱴ ᱴᱟᱭᱤᱢ ᱴᱩᱭᱤᱝᱠᱮᱞ ᱴᱤᱭᱩᱥᱚᱱ ᱤᱧ ᱤᱫᱤ ᱦᱚᱴᱚ ᱠᱟᱭ ᱠᱟᱱᱟ᱾ ᱱᱚᱣᱟ ᱣᱟᱞᱟ ᱱᱟ? ᱞᱟᱹᱭ ᱢᱮ᱾ ᱱᱤᱭᱩ ᱴᱤᱭᱩᱥᱚᱱ᱾ ᱱᱤᱭᱩ ᱴᱤᱭᱩᱥᱚᱱ ᱱᱟ? ᱞᱟᱹᱭ ᱢᱮ᱾ ᱱᱟᱣᱟ ᱴᱤᱭᱩᱥᱚᱱ ᱪᱟᱞᱟᱜ᱾ ᱱᱟᱣᱟ ᱴᱤᱭᱩᱥᱚᱱ ᱪᱟᱞᱟᱜ ᱠᱟᱱᱟ᱾ ᱛᱚ ᱱᱤᱛᱚᱜ ᱤᱧ ᱤᱫᱤ ᱦᱚᱴᱚ ᱠᱟᱭ ᱠᱟᱱᱟ᱾ ᱱᱤᱛᱚᱜ ᱫᱚ 4ᱴᱟ ᱠᱷᱚᱱᱟᱜ 6ᱴᱟ ᱫᱷᱟᱹᱵᱤᱡ ᱛᱟᱦᱮᱱᱟ ᱢᱮᱱᱟᱜᱼᱟ ᱱᱤᱛᱚᱝ ᱫᱚ᱾ ᱟᱨ ᱤᱱᱟᱹ ᱫᱚ ᱮᱱᱮᱡ ᱡᱚᱝ ᱦᱚᱸ ᱠᱚᱨᱟᱣ ᱫᱟᱲᱮᱭᱟᱜᱼᱟ, ᱡᱩᱫᱤ 6ᱴᱟ ᱨᱮ ᱡᱩᱫᱤ ᱪᱷᱩᱴᱤᱜᱼᱟ, ᱮᱱᱠᱷᱟᱱ ᱫᱚ ᱮᱱᱮᱡ ᱡᱚᱝ ᱦᱚᱸ ᱦᱮᱡ ᱫᱟᱲᱮᱭᱟᱜᱼᱟᱭ, ᱯᱚᱲᱤᱭᱟ ᱨᱮ ᱮᱱᱮᱡ ᱡᱚᱝ ᱫᱟᱲᱮᱭᱟᱜᱼᱟᱭ᱾ ମାମା ଜାଣିଛ, ଆମର କ'ଣ ସ୍କୁଲର ମ୍ୟାମ୍ ହିଁ ମୋର ଇଏ ନା, ଟିଉସନ୍। ᱟᱨ ᱟᱠᱚᱭᱤᱡ ᱥᱠᱩᱞ ᱨᱤᱱᱤᱡ ᱢᱮᱰᱟᱢ ᱜᱮ ᱛᱟᱠᱚ᱾ ᱟᱨ ᱛᱮᱦᱮᱧ ᱛᱟᱦᱮᱸ ᱫᱚ ᱴᱤᱵᱷᱤ ᱥᱮᱴᱤᱝ ᱦᱮᱡ ᱞᱮᱱᱟᱭ ᱛᱟᱦᱮᱸ ᱫᱚ, ᱟᱨ ᱚᱱᱟ ᱴᱤᱵᱷᱤ ᱠᱚᱞᱮ ᱞᱟᱜᱟᱣ ᱦᱚᱪᱚ ᱠᱮᱜᱼᱟ ᱣᱟᱞ ᱨᱮ᱾ ᱦᱮᱸ? ହିମାଂଶୁ ଏବେ ବି ସ୍କୁଲରେ ଅଛି? ᱟᱨ 4 ᱠᱞᱟᱥ ᱯᱚᱨᱮ ᱫᱚ ᱞᱮᱴ ᱨᱮᱜᱮ 4 ᱵᱟᱡᱮ ᱪᱷᱩᱴᱤᱜᱼᱟ ᱛᱟᱠᱚ᱾ ᱛᱚ ᱦᱳᱭ, ᱟᱨ ᱥᱟᱡᱟᱣ ᱠᱮᱜᱼᱟ ᱠᱚ᱾ ᱫᱮᱠᱷᱟᱣ ᱤᱧ ᱪᱮᱫ ᱞᱮᱠᱟ᱾